ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱡᱟᱣ ᱫᱤᱱ ᱞᱮᱠᱟᱜᱮ ᱛᱮᱦᱮᱧ ᱟᱵᱚ ᱦᱮᱡ ᱥᱮᱴᱮᱨ ᱟᱠᱟᱱᱟ ᱵᱚᱱ ᱩᱛᱛᱚᱨ ᱫᱤᱱᱟᱡᱽᱯᱩᱨ, ᱨᱟᱱᱤ ᱫᱤᱜᱷᱤ᱾ ᱪᱮᱫ ᱠᱟᱱᱟ? ᱨᱟᱱᱤ ᱫᱤᱜᱷᱤ᱾ ᱨᱟᱱᱤ ᱫᱤᱜᱷᱤ᱾ ᱟᱨ ᱱᱚᱣᱟ ᱨᱟᱱᱤ ᱫᱤᱜᱷᱤ ᱨᱮ ᱜᱳᱯᱟᱞ ᱢᱩᱨᱢᱩ ᱟᱵᱚ ᱵᱚᱱ ᱧᱟᱢ ᱠᱟᱫᱮᱭᱟ, ᱯᱟᱹᱨᱩᱠᱷᱤᱭᱟᱹ ᱠᱟᱱᱟᱭ᱾ ᱱᱩᱭ ᱴᱷᱮᱱ ᱠᱷᱚᱱ ᱟᱹᱰᱤ ᱟᱭᱢᱟ ᱜᱮ ᱪᱮᱪᱮᱫᱟᱜ ᱢᱮᱱᱟᱜᱼᱟ, ᱢᱮᱱᱠᱷᱟᱱ ᱛᱮᱦᱮᱧ ᱫᱚ ᱵᱤᱥᱮᱥ ᱠᱟᱭᱛᱮ ᱟᱵᱚ ᱥᱚᱨᱦᱟᱭ ᱨᱮᱱᱟᱜ ᱱᱟᱜᱟᱢ ᱫᱚ ᱵᱟᱝ, ᱥᱚᱨᱦᱟᱭ ᱨᱮ ᱵᱤᱥᱮᱥ ᱠᱟᱭᱛᱮ ᱚᱠᱟ ᱚᱠᱛᱮ ᱨᱮ ᱚᱠᱟ ᱞᱮᱠᱟᱱ ᱥᱮᱨᱮᱧ ᱥᱮᱨᱮᱧᱚᱜ ᱠᱟᱱᱟ, ᱱᱚᱣᱟ ᱠᱚ ᱪᱮᱛᱟᱱ ᱨᱮ ᱟᱵᱚ ᱵᱚᱱ ᱜᱟᱞᱢᱟᱨᱟᱣᱟ᱾ ᱟᱨ ᱪᱮᱫᱟᱜ ᱜᱮ ᱵᱟᱝ ᱱᱚᱝᱠᱟᱱᱟᱜ ᱥᱮᱨᱮᱧ, ᱱᱚᱣᱟ ᱠᱚ ᱠᱩᱠᱞᱤ ᱦᱚᱸ ᱟᱵᱚ ᱵᱚᱱ ᱫᱚᱦᱚᱭᱟ᱾ ᱱᱚᱣᱟ ᱥᱟᱶ ᱥᱚᱸᱜᱮ ᱨᱮ ᱛᱮᱦᱮᱧ ᱡᱟᱦᱟᱸᱭ ᱱᱚᱣᱟ ᱠᱟᱹᱢᱤ ᱥᱮ ᱱᱚᱣᱟ ᱛᱩᱱᱠᱷᱤ ᱛᱚᱞᱟᱥ ᱞᱟᱹᱜᱤᱫ ᱜᱚᱲᱚ ᱠᱟᱣᱫᱤᱧ ᱫᱤᱞᱤᱯ ᱠᱤᱥᱠᱩ, ᱡᱟᱹᱥᱛᱤ ᱩᱯᱨᱩᱢ ᱵᱟᱝ ᱞᱟᱹᱭ ᱞᱮᱠᱷᱟᱱ ᱦᱚᱸ ᱟᱵᱚ ᱡᱚᱛᱚ ᱦᱚᱲ ᱵᱚᱱ ᱩᱯᱨᱩᱢᱮᱭᱟ᱾ ᱚᱱᱟ ᱤᱭᱟᱹᱛᱮ ᱠᱷᱟᱴᱚ ᱢᱟᱪᱷᱟ ᱛᱮᱜᱮ ᱩᱯᱨᱩᱢᱤᱧ ᱞᱟᱹᱭᱮᱫ ᱠᱟᱱᱟ᱾ ᱟᱨ ᱛᱮᱦᱮᱧ ᱫᱚ ᱱᱚᱣᱟ ᱛᱩᱱᱠᱷᱤ ᱛᱚᱞᱟᱥ ᱨᱮ ᱫᱤᱞᱤᱯ ᱠᱤᱥᱠᱩᱭ ᱜᱚᱲᱚ ᱟᱠᱟᱫᱤᱧ ᱤᱭᱟᱹ ᱛᱮᱜᱮ ᱛᱮᱦᱮᱧᱟᱜ ᱱᱩᱭ ᱜᱳᱯᱟᱞ ᱢᱩᱨᱢᱩ ᱥᱟᱶᱛᱮ ᱛᱮᱦᱮᱧ ᱟᱵᱚ ᱵᱚᱱ ᱫᱩᱲᱩᱵ ᱧᱟᱯᱟᱢ ᱫᱟᱲᱮ ᱠᱟᱣᱫᱟ᱾ ᱱᱚᱜᱼᱚᱭ ᱡᱮ ᱟᱵᱚ ᱥᱚᱨᱦᱟᱭ ᱢᱟᱵᱚᱱ ᱥᱚᱨᱦᱟᱭᱚᱜ ᱠᱟᱱ ᱜᱮ, ᱛᱚ ᱢᱤᱢᱤᱫ ᱚᱠᱛᱮ ᱨᱮ ᱟᱹᱰᱤ ᱵᱷᱮᱫ ᱵᱷᱮᱫ ᱨᱮᱭᱟᱜ ᱥᱮᱨᱮᱧ ᱠᱚ ᱢᱮᱱᱟᱜᱼᱟ᱾ ᱟᱫᱚ ᱯᱟᱹᱦᱤᱞ ᱨᱮ ᱟᱵᱚ ᱢᱟ ᱜᱚᱴ ᱴᱟᱺᱰᱤ ᱜᱮᱵᱚᱱ ᱢᱮᱱᱮᱫ ᱠᱟᱱᱟ᱾ ᱛᱚ ᱜᱚᱴ ᱴᱟᱺᱰᱤ ᱨᱮᱦᱚᱸ ᱠᱟᱹᱢᱤ ᱠᱟᱹᱥᱱᱤ ᱢᱟ ᱢᱮᱱᱟᱜ ᱜᱮᱭᱟ, ᱵᱚᱸᱜᱟ ᱵᱩᱨᱩ᱾ ᱟᱨ ᱱᱚᱣᱟ ᱵᱚᱸᱜᱟ ᱵᱩᱨᱩ ᱚᱠᱛᱮ ᱨᱮ ᱢᱤᱫ ᱵᱟᱨ ᱥᱮᱨᱮᱧ ᱠᱚ ᱢᱮᱱᱟᱜᱼᱟ᱾ ᱟᱫᱚ ᱚᱱᱟ ᱵᱤᱥᱮᱥ ᱠᱟᱭᱛᱮ ᱜᱚᱴ ᱴᱟᱺᱰᱤ ᱨᱮ, ᱚᱸᱰᱮ ᱫᱚ ᱪᱮᱫ ᱠᱟᱹᱢᱤ ᱦᱚᱨᱟ ᱦᱩᱭᱩᱜ ᱠᱟᱱᱟ ᱟᱨ ᱚᱸᱰᱮᱱᱟᱜ ᱥᱮᱨᱮᱧ ᱫᱚ ᱚᱠᱟ ᱞᱮᱠᱟ? ᱡᱚᱦᱟᱨ ᱜᱮ᱾ ᱛᱮᱦᱮᱧ ᱡᱟᱦᱟᱸᱭ ᱱᱚᱣᱟ ᱤᱭᱩᱴᱩᱵᱽ ᱪᱮᱱᱮᱞ ᱯᱟᱦᱴᱟ ᱠᱷᱚᱱᱮ ᱥᱮᱴᱮᱨ ᱟᱠᱟᱱ, ᱩᱱᱤ ᱜᱚᱢᱠᱮ ᱦᱚᱸ ᱤᱧᱟᱹᱜ ᱯᱟᱦᱴᱟ ᱠᱷᱚᱱ ᱡᱚᱦᱟᱨ᱾ ᱟᱨ ᱫᱤᱥᱚᱢ ᱦᱚᱲ ᱧᱮᱧᱮᱞᱤᱭᱟᱹ ᱡᱟᱦᱟᱸᱭ ᱢᱮᱱᱟᱜ ᱵᱚᱱᱟ, ᱩᱱᱠᱩ ᱦᱚᱸ ᱡᱚᱛᱚ ᱠᱚᱜᱮ ᱤᱧᱟᱹᱜ ᱯᱟᱦᱴᱟ ᱠᱷᱚᱱ ᱡᱚᱦᱟᱨ᱾ ᱥᱚᱦᱨᱟᱭ ᱧᱩᱛᱩᱢᱟᱱᱟᱜ ᱡᱟᱦᱟᱸ ᱟᱵᱚ ᱥᱟᱱᱛᱟᱲ ᱟᱹᱫᱤᱵᱟᱹᱥᱤᱭᱟᱜ ᱯᱚᱨᱚᱵᱽ ᱠᱟᱱ ᱛᱟᱵᱚᱱᱟ, ᱱᱚᱣᱟ ᱫᱚ ᱟᱹᱰᱤ ᱢᱟᱹᱱ ᱢᱟᱱᱚᱛ ᱟᱵᱚᱣᱟᱜ ᱥᱮᱨᱣᱟ ᱨᱮᱱᱟᱜ ᱢᱟᱨᱟᱝ ᱯᱚᱨᱚᱵᱽ ᱠᱟᱱ ᱛᱟᱵᱚᱱᱟ᱾ ᱟᱫᱚ ᱱᱚᱣᱟ ᱤᱫᱤ ᱠᱟᱛᱮ ᱢᱤᱫ ᱵᱟᱨ ᱠᱟᱛᱷᱟ ᱚᱲᱮ ᱚᱲᱯᱷᱟᱫ ᱱᱟᱥᱮᱭᱟᱜ ᱤᱧ ᱞᱟᱹᱭ ᱞᱮᱛᱟᱵᱚᱱ ᱜᱮ᱾ ᱟᱵᱚ ᱫᱚ ᱢᱟᱹᱡᱷᱤ ᱟᱹᱨᱤ ᱨᱮ ᱥᱟᱶᱛᱟ ᱫᱚ ᱛᱚᱞ ᱢᱮᱱᱟᱜ ᱛᱟᱵᱚᱱᱟ᱾ ᱟᱫᱚ ᱚᱱᱠᱟ ᱞᱮᱠᱟᱛᱮ ᱢᱟᱹᱡᱷᱤ ᱵᱟᱵᱟ ᱫᱚ ᱜᱚᱰᱮᱛ ᱮ ᱢᱮᱛᱟᱣᱟᱭᱟ ᱡᱮ, "ᱢᱟ ᱫᱮ ᱡᱟᱣᱨᱟ ᱠᱚ ᱛᱟᱵᱚᱱ ᱢᱮ᱾" ᱜᱚᱰᱮᱛ ᱮ ᱡᱟᱣᱨᱟ ᱠᱮᱫ ᱠᱚᱜᱮ, ᱡᱟᱣᱨᱟ ᱠᱟᱛᱮ ᱟᱫᱚ ᱥᱚᱦᱨᱟᱭ ᱠᱚ ᱱᱮᱰᱟ ᱜᱚᱴᱟᱭᱟ᱾ ᱟᱫᱚ ᱱᱮᱰᱟ ᱜᱚᱴᱟ ᱫᱤᱱ ᱨᱮ ᱢᱟᱹᱡᱷᱤ ᱵᱟᱵᱟᱣᱟᱜ ᱢᱮᱱ ᱞᱮᱠᱟᱛᱮ ᱡᱟᱦᱟᱸ ᱫᱚ ᱜᱚᱰᱮᱛ ᱢᱮᱱᱟᱭ ᱛᱟᱵᱚᱱᱟ, ᱩᱱᱤ ᱜᱚᱰᱮᱛ ᱵᱟᱵᱟ ᱫᱚ ᱚᱲᱟᱜ ᱚᱲᱟᱜ ᱥᱤᱢᱮ ᱩᱴᱷᱟᱹᱣ ᱠᱚᱣᱟ᱾ ᱚᱲᱟᱜ ᱚᱲᱟᱜ ᱥᱤᱢ ᱩᱴᱷᱟᱹᱣ ᱠᱚᱣᱟᱭ ᱜᱚᱰᱮᱛ ᱥᱤᱢ ᱧᱩᱛᱩᱢ ᱛᱮ᱾ ᱡᱟᱦᱟᱸ ᱫᱚ ᱜᱚᱰ ᱥᱤᱢ ᱢᱮᱱᱟᱜᱼᱟ, ᱚᱸᱰᱮ ᱜᱚᱰ ᱥᱤᱢ ᱧᱩᱛᱩᱢ ᱛᱮ ᱚᱲᱟᱜ ᱚᱲᱟᱜ ᱢᱤᱢᱤᱫ ᱜᱚᱴᱮᱡ ᱥᱤᱢᱮ ᱩᱴᱷᱟᱹᱣ ᱠᱚᱣᱟ᱾ ᱟᱨ ᱢᱤᱫ ᱜᱤᱞᱟᱹᱥ ᱠᱟᱛᱮ ᱪᱟᱣᱞᱮ, ᱚᱱᱟ ᱫᱚ ᱱᱟᱦᱟᱜ ᱫᱷᱤᱱᱟᱹᱝ ᱠᱚ ᱚᱸᱰᱮ ᱠᱚ ᱵᱚᱸᱜᱟ ᱵᱩᱨᱩᱜᱼᱟ, ᱟᱫᱚ ᱠᱚ ᱥᱚᱲᱮᱭᱟ ᱚᱱᱟ ᱵᱟᱠᱷᱨᱟ᱾ ᱪᱟᱣᱞᱮ ᱠᱚ, ᱥᱟᱥᱟᱝ ᱠᱚ, ᱵᱩᱞᱩᱝ ᱠᱚ, ᱢᱟᱹᱨᱤᱪ ᱠᱚ, ᱮᱢᱟᱱ ᱛᱮᱭᱟᱜ ᱠᱚ ᱱᱚᱝᱠᱟ ᱜᱚᱰᱮᱛ ᱫᱚᱭ ᱩᱴᱷᱟᱹᱣ ᱡᱟᱣᱨᱟ ᱠᱮᱫ ᱜᱮ᱾ ᱟᱨ ᱡᱟᱦᱟᱸ ᱫᱚ ᱩᱱᱤ ᱜᱚᱰᱮᱛ ᱵᱟᱵᱟ ᱜᱚᱰ ᱧᱩᱛᱩᱢ ᱛᱮ ᱢᱤᱫ ᱴᱩᱠᱩᱡ ᱦᱟᱺᱰᱤᱭ ᱫᱚᱦᱚᱭᱟ᱾ ᱚᱱᱟ ᱦᱟᱺᱰᱤ ᱠᱚ, ᱥᱤᱢ ᱠᱚ, ᱡᱟᱦᱟᱸ ᱱᱮᱰᱟ ᱜᱚᱴᱟ ᱫᱤᱱ ᱨᱮ, ᱩᱱ ᱦᱤᱞᱳᱜ ᱥᱚᱦᱨᱟᱭ ᱯᱟᱹᱦᱤᱞ ᱫᱤᱱ, ᱡᱟᱦᱟᱸ ᱫᱚ ᱜᱚᱰ, ᱡᱟᱦᱟᱸ ᱩᱢ ᱢᱟᱦᱟ ᱚᱠᱚᱭ ᱫᱚᱵᱚᱱ ᱢᱮᱱᱟ, ᱚᱠᱚᱭ ᱫᱚᱵᱚᱱ ᱢᱮᱱᱟ ᱥᱚᱦᱨᱟᱭ ᱧᱩᱛᱩᱢ ᱛᱮ ᱜᱚᱰ ᱢᱟᱦᱟ, ᱚᱱᱟ ᱜᱚᱰ ᱢᱟᱦᱟ ᱥᱮ ᱩᱢ ᱢᱟᱦᱟ ᱫᱤᱱ ᱨᱮ ᱟᱫᱚ ᱜᱚᱴᱟ ᱟᱛᱳ ᱨᱮᱱ ᱦᱚᱲ ᱢᱟᱹᱡᱷᱤ ᱵᱟᱵᱟᱣᱟᱜ ᱨᱤᱭᱟᱹᱣ ᱨᱟᱡᱚᱴ ᱛᱮ, ᱯᱟᱨᱟᱱᱤᱠ ᱵᱟᱵᱟᱣᱟᱜ ᱨᱤᱭᱟᱹᱣ ᱨᱟᱡᱚᱴ ᱛᱮ ᱜᱚᱴᱟ ᱟᱛᱳ ᱨᱮᱱ ᱦᱚᱲ ᱢᱤᱫᱴᱮᱡ ᱴᱟᱺᱰᱤ ᱨᱮᱠᱚ ᱪᱟᱞᱟᱜᱼᱟ᱾ ᱵᱟᱹᱭᱦᱟᱹᱲ ᱵᱟ ᱵᱟᱹᱫᱽ, ᱡᱟᱦᱟᱸ ᱫᱚ ᱚᱠᱟ ᱡᱟᱭᱜᱟ ᱴᱟᱺᱰᱤ ᱜᱮᱭᱟ, ᱚᱱᱟ ᱴᱟᱺᱰᱤ ᱨᱮᱠᱚ ᱪᱟᱞᱟᱜᱼᱟ᱾ ᱱᱟᱭᱠᱮ ᱵᱟᱵᱟ ᱦᱟᱴᱟᱜ ᱨᱮ ᱦᱮᱨᱢᱮᱫ ᱠᱟᱛᱮ ᱦᱟᱴᱟᱜ ᱦᱚᱞᱚᱝ, ᱵᱚᱸᱜᱟ ᱨᱮᱭᱟᱜ ᱡᱟᱦᱟᱸ ᱥᱟᱢᱟᱜᱽᱨᱤ, ᱚᱱᱟ ᱥᱟᱢᱟᱜᱽᱨᱤ ᱠᱚ ᱤᱫᱤ ᱠᱟᱛᱮ ᱜᱚᱴ ᱴᱟᱺᱰᱤ, ᱚᱱᱟ ᱴᱟᱺᱰᱤ ᱡᱟᱦᱟᱸ ᱵᱟᱹᱫᱽ ᱥᱮ ᱵᱟᱹᱭᱦᱟᱹᱲ ᱨᱮ ᱴᱟᱺᱰᱤ ᱜᱮ, ᱚᱱᱟ ᱡᱟᱭᱜᱟ ᱨᱮ ᱠᱚ ᱪᱟᱞᱟᱜᱼᱟ, ᱡᱟᱣᱨᱟᱜᱼᱟ᱾ ᱪᱟᱞᱟᱣ ᱡᱟᱣᱨᱟ ᱠᱟᱛᱮ ᱟᱫᱚ ᱚᱸᱰᱮ ᱠᱷᱚᱸᱰ ᱦᱩᱭᱩᱜ ᱛᱟᱭᱟ, ᱡᱟᱦᱟᱸ ᱫᱚ ᱱᱟᱭᱠᱮ ᱵᱟᱵᱟ ᱠᱷᱚᱸᱰᱟᱭ᱾ ᱟᱫᱚ ᱮᱭᱟᱭᱴᱤ ᱠᱷᱚᱸᱰᱟ᱾ ᱚᱱᱟ ᱮᱭᱟᱭᱴᱤ ᱠᱷᱚᱸᱰ ᱠᱟᱛᱮ, ᱯᱟᱹᱦᱤᱞ ᱨᱮ ᱚᱱᱟ ᱮᱭᱟᱭᱴᱤ ᱡᱟᱦᱟᱸ ᱵᱚᱸᱜᱟ ᱵᱩᱨᱩ ᱧᱩᱛᱩᱢ ᱢᱮᱱᱟᱜ, ᱚᱱᱠᱟ ᱵᱚᱸᱜᱟ ᱵᱩᱨᱩ ᱟᱵᱚ ᱫᱚ ᱡᱟᱦᱟᱸ ᱫᱚ ᱵᱚᱸᱜᱟ ᱵᱩᱨᱩ ᱦᱚᱲ ᱠᱟᱱᱟ ᱵᱚᱱ, ᱡᱟᱦᱟᱸ ᱫᱚ ᱵᱟᱨ ᱛᱷᱚᱠ ᱨᱮᱱ ᱵᱚᱸᱜᱟ ᱵᱩᱨᱩ ᱦᱚᱲ ᱠᱟᱱᱟ ᱵᱚᱱ ᱟᱵᱚ ᱫᱚ, ᱯᱮ ᱛᱷᱚᱠ᱾ ᱡᱟᱦᱟᱸ ᱫᱚ ᱟᱵᱚᱨᱮᱱ ᱢᱩᱞ ᱵᱚᱸᱜᱟ, ᱟᱵᱤᱜᱮ ᱵᱚᱸᱜᱟ, ᱠᱷᱮᱛ ᱠᱷᱟᱹᱨᱟᱹᱭ, ᱥᱤᱢᱟᱹ ᱰᱟᱹᱰᱤ, ᱱᱚᱣᱟ ᱫᱚ ᱜᱷᱟᱨᱚᱸᱡᱤᱭᱟᱹ ᱵᱚᱸᱜᱟ ᱵᱩᱨᱩ ᱠᱟᱱᱟ᱾ ᱦᱟᱯᱲᱟᱢ ᱵᱚᱸᱜᱟ ᱢᱮᱱᱟᱜ ᱠᱚᱛᱟ ᱵᱚᱱᱟ᱾ ᱟᱨ ᱱᱚᱜᱼᱚᱭ ᱡᱟᱦᱟᱸ ᱵᱚᱱ ᱥᱟᱹᱢᱤᱞ ᱛᱮᱵᱚᱱ ᱯᱚᱨᱚᱵᱚᱜ ᱠᱟᱱ, ᱩᱱ ᱥᱚᱢᱚᱭ ᱫᱚ ᱟᱵᱚ ᱫᱚ ᱡᱟᱦᱮᱨ ᱵᱚᱸᱜᱟ ᱡᱟᱦᱟᱸ ᱢᱮᱱᱟᱜ ᱠᱚᱛᱟ ᱵᱚᱱ, ᱩᱱᱠᱩ ᱡᱟᱦᱮᱨ ᱵᱚᱸᱜᱟ ᱜᱮᱵᱚᱱ ᱫᱮᱵᱟ ᱥᱮᱵᱟ ᱟᱠᱚ ᱠᱟᱱᱟ ᱚᱱᱟ ᱜᱚᱴ ᱴᱟᱺᱰᱤ ᱨᱮᱫᱚ᱾ ᱟᱫᱚ ᱚᱱᱮ ᱜᱚᱴ ᱴᱟᱺᱰᱤ ᱨᱮ ᱮᱭᱟᱭ ᱜᱚᱴᱮᱡ ᱠᱷᱚᱸᱰ ᱠᱟᱛᱮ, ᱚᱱᱟ ᱮᱭᱟᱭ ᱠᱷᱚᱸᱰ ᱨᱮ ᱟᱵᱚ ᱫᱚ ᱵᱚᱸᱜᱟ ᱵᱩᱨᱩᱭᱮᱱ ᱜᱮᱵᱚᱱ᱾ ᱟᱫᱚ ᱵᱚᱸᱜᱟ ᱵᱩᱨᱩ ᱠᱟᱛᱮ ᱱᱟᱦᱟᱜ ᱚᱸᱰᱮ ᱢᱤᱫᱴᱮᱡ ᱠᱟᱹᱢᱤ ᱢᱮᱱᱟᱜᱼᱟ, ᱡᱟᱦᱟᱸ ᱫᱚ ᱟᱵᱚᱣᱟᱜ ᱥᱟᱹᱜᱩᱱ ᱧᱮᱞ ᱞᱟᱹᱜᱤᱫ ᱛᱮ ᱟᱵᱚ ᱫᱚ ᱚᱱᱟ ᱫᱚ ᱡᱩᱜᱽ ᱦᱤᱞᱳᱜ ᱠᱷᱚᱱ ᱯᱩᱨᱠᱷᱟᱹ ᱠᱚᱠᱚ ᱢᱮᱱ ᱦᱚᱴᱚ ᱟᱠᱟᱫᱟ, ᱢᱤᱫᱴᱮᱡ ᱥᱤᱢ ᱵᱤᱞᱤ ᱡᱟᱦᱟᱸ ᱯᱟᱹᱦᱤᱞ ᱠᱷᱚᱸᱰ ᱨᱮ ᱡᱟᱦᱟᱸ ᱵᱚᱱ ᱵᱚᱸᱜᱟᱭ, ᱚᱱᱟ ᱫᱚ ᱠᱟᱛᱷᱟᱭ ᱟᱵᱚᱨᱮᱱ ᱜᱟᱹᱭ ᱰᱟᱝᱨᱟ ᱢᱤᱦᱩ ᱢᱮᱨᱚᱢ ᱡᱟᱦᱟᱸ ᱢᱮᱱᱟᱜ ᱠᱚᱣᱟ, ᱩᱱᱠᱩ ᱵᱚᱱ ᱞᱟᱜᱟ ᱯᱟᱨᱚᱢ ᱠᱚᱣᱟ ᱚᱱᱠᱟᱛᱮ᱾ ᱟᱫᱚ ᱚᱠᱚᱭᱴᱟᱜ ᱜᱟᱹᱭ ᱠᱟᱱᱟᱭ ᱥᱮ ᱰᱟᱝᱨᱟ ᱠᱟᱱᱟᱭ ᱥᱮ ᱢᱤᱦᱩᱢ ᱠᱟᱱᱟᱭ, ᱚᱱᱟ ᱵᱤᱞᱤ ᱥᱤᱸᱫᱩᱨ ᱟᱠᱟᱫ, ᱚᱱᱟ ᱵᱤᱞᱤ ᱡᱟᱦᱟᱸ ᱡᱤᱭᱟ, ᱡᱤ ᱞᱮᱠᱷᱟᱱ ᱜᱮ ᱥᱮ ᱡᱚᱢᱟᱭ, ᱛᱚᱠᱷᱚᱱ ᱠᱷᱟᱱ ᱜᱮ ᱡᱚᱛᱚ ᱦᱚᱲ ᱧᱤᱨ ᱡᱟᱣᱨᱟ ᱠᱟᱛᱮ ᱩᱱᱤ ᱫᱚᱠᱚ ᱥᱟᱵᱮᱭᱟ, ᱥᱟᱵ ᱠᱟᱛᱮ ᱠᱚ ᱥᱩᱱᱩᱢ ᱥᱤᱸᱫᱩᱨᱮᱭᱟ᱾ ᱥᱩᱱᱩᱢ ᱥᱤᱸᱫᱩᱨ ᱠᱟᱛᱮ ᱟᱫᱚ ᱮᱱᱮ ᱜᱚᱴ ᱴᱟᱺᱰᱤ ᱨᱮᱱᱟᱜ ᱯᱩᱡᱟᱹ ᱫᱚ ᱪᱟᱵᱟᱭᱮᱱᱟ᱾ ᱟᱫᱚ ᱥᱚᱲᱮᱭᱟᱠᱚ, ᱥᱚᱲᱮ ᱠᱟᱛᱮ ᱥᱚᱲᱮ ᱠᱚ ᱡᱚᱢ ᱠᱮᱫ ᱜᱮ᱾ ᱟᱫᱚ ᱱᱟᱦᱟᱜ ᱚᱸᱰᱮ ᱠᱷᱚᱱ ᱡᱚᱠᱷᱚᱱ ᱠᱚ ᱨᱩᱣᱟᱹᱲᱚᱜᱼᱟ ᱱᱟᱭᱠᱮ ᱨᱟᱪᱟᱛᱮ, ᱩᱱ ᱥᱚᱢᱚᱭ ᱟᱫᱚ ᱱᱟᱦᱟᱜ ᱠᱚ ᱥᱮᱨᱮᱧᱟ᱾ ᱟᱪᱪᱷᱟ, ᱚᱱᱟ ᱥᱮᱨᱮᱧ ᱞᱟᱦᱟᱨᱮ ᱢᱤᱫᱴᱮᱡ, ᱡᱟᱦᱟᱸ ᱫᱚ ᱵᱟᱰᱟᱭ ᱡᱚᱝ ᱨᱮᱭᱟᱜ, ᱟᱵᱚᱣᱟᱜ ᱯᱟᱹᱛᱭᱟᱹᱣ ᱞᱮᱠᱟᱛᱮ ᱱᱚᱣᱟ ᱦᱚᱸᱠᱚ ᱞᱟᱹᱭᱮᱫ ᱠᱟᱱᱟ ᱡᱮ ᱡᱟᱦᱟᱸᱭ ᱜᱟᱹᱭ ᱥᱮ ᱰᱟᱝᱨᱟ ᱥᱮ ᱢᱤᱦᱩ ᱚᱱᱟᱭ ᱡᱚᱢᱮᱫ ᱠᱟᱱᱟ ᱥᱮ ᱞᱮᱵᱮᱫᱮᱫ ᱠᱟᱱᱟ, ᱩᱱᱤ ᱫᱚ ᱟᱵᱚᱨᱮ ᱦᱟᱱᱮ ᱯᱟᱹᱦᱤᱞ ᱨᱮᱭᱟᱜ ᱡᱟᱦᱟᱸ ᱜᱟᱞᱢᱟᱨᱟᱣ ᱦᱤᱡᱩᱜ ᱠᱟᱱ ᱠᱟᱹᱯᱤᱞ ᱜᱟᱹᱭ ᱨᱮᱭᱟᱜ ᱠᱟᱛᱷᱟ, ᱩᱱᱤ ᱠᱟᱹᱯᱤᱞ ᱜᱟᱹᱭ ᱢᱮᱱ ᱠᱟᱛᱮᱫ ᱜᱮ ᱩᱱᱤ ᱫᱚᱵᱚᱱ ᱩᱨᱩᱢ ᱤᱫᱤ ᱠᱟᱱᱟ, ᱱᱚᱝᱠᱟ ᱦᱚᱸ ᱢᱤᱫᱴᱮᱡ ᱯᱟᱹᱛᱭᱟᱹᱣ ᱢᱮᱱᱟᱜᱼᱟ᱾ ᱱᱚᱣᱟ ᱫᱚ ᱪᱮᱫ ᱞᱮᱠᱟ ᱡᱚᱛᱷᱟᱛᱟᱜ ᱠᱟᱱᱟ ᱥᱮ ᱵᱟᱝ? ᱱᱚᱣᱟ ᱫᱚ ᱟᱵᱚ ᱡᱚᱠᱷᱚᱱ ᱥᱮᱫᱟᱭ ᱨᱮ ᱦᱟᱱᱮ ᱠᱟᱹᱥᱤ ᱴᱟᱺᱰᱤ ᱨᱮ ᱡᱚᱠᱷᱚᱱ ᱜᱟᱹᱭ ᱵᱚᱱ ᱧᱟᱢ ᱞᱮᱫ ᱠᱚᱣᱟ, ᱟᱫᱚ ᱩᱱᱤ ᱜᱟᱹᱭ ᱜᱮ, ᱟᱫᱚ ᱩᱱ ᱥᱚᱢᱚᱭ ᱨᱮᱫᱚ ᱱᱚᱣᱟ ᱫᱚ ᱤᱧ ᱴᱷᱮᱱ ᱫᱚ ᱱᱚᱝᱠᱟᱱ ᱥᱟᱯᱷᱟ ᱥᱟᱹᱯᱷᱤ ᱫᱚ ᱵᱟᱹᱱᱩᱜᱼᱟ, ᱢᱮᱱᱠᱷᱟᱱ ᱠᱟᱹᱯᱤᱞ ᱜᱟᱹᱭ ᱫᱚ ᱵᱟᱝᱟ᱾ ᱱᱩᱠᱩ ᱟᱵᱚ ᱱᱤᱛᱚᱜ ᱡᱟᱦᱟᱸᱭ ᱜᱟᱹᱭ ᱢᱮᱱᱟᱜ ᱠᱚ ᱛᱟᱵᱚᱱ, ᱱᱩᱠᱩ ᱜᱟᱹᱭ ᱜᱮ ᱥᱮᱫᱟᱭ ᱠᱟᱹᱥᱤ ᱴᱟᱺᱰᱤ ᱨᱮ ᱡᱚᱠᱷᱚᱱ ᱵᱚᱱ ᱧᱟᱢ ᱞᱮᱫ ᱠᱚᱣᱟ ᱵᱚᱸᱜᱟ ᱵᱩᱨᱩ ᱛᱟᱞᱟᱛᱮ, ᱩᱱᱠᱩ ᱜᱮ ᱛᱮᱦᱮᱧ ᱫᱚ ᱟᱵᱚ ᱫᱚ ᱩᱱᱠᱩ ᱟᱨᱦᱚᱸ ᱩᱱᱠᱩ ᱴᱷᱮᱱ ᱵᱚᱱ ᱟᱥᱚᱜ ᱠᱟᱱᱟ ᱡᱮ ᱩᱱᱤ ᱛᱮᱦᱮᱧ ᱫᱚ ᱟᱹᱰᱤ ᱥᱟᱹᱜᱩᱱᱟᱱᱤᱡ ᱜᱟᱹᱭ ᱰᱟᱝᱨᱟ ᱠᱟᱱ ᱛᱟᱵᱚᱱ ᱜᱮᱭᱟᱭ, ᱡᱟᱦᱟᱸᱭᱴᱟᱜ ᱠᱟᱱ ᱜᱮᱭᱟᱭ᱾ ᱟᱨ ᱚᱱᱟ ᱥᱟᱶ ᱥᱚᱸᱜᱮ ᱛᱮ ᱱᱮᱛᱟᱨ ᱠᱚ ᱜᱤᱫᱽᱨᱟᱹ ᱫᱚ ᱱᱚᱣᱟ ᱦᱚᱸ ᱠᱩᱞᱤ ᱠᱚ ᱡᱟᱱᱟᱢ ᱜᱮᱭᱟ ᱱᱟᱦᱟᱜ᱾ ᱪᱮᱫᱟᱜ ᱥᱮ ᱱᱚᱰᱮ ᱟᱵᱚ ᱵᱚᱱ ᱨᱚᱲᱮᱫ ᱠᱟᱱᱟ ᱜᱚᱴ ᱴᱟᱺᱰᱤ᱾ ᱟᱫᱚ ᱱᱚᱣᱟ ᱡᱩᱫᱤ ᱤᱝᱨᱮᱡᱤ ᱛᱮᱵᱚᱱ ᱨᱚᱲᱮᱫ ᱠᱟᱱ ᱠᱷᱟᱱ ᱢᱟ ᱤᱥᱚᱨ ᱥᱮ ᱵᱷᱚᱜᱚᱵᱟᱱ᱾ ᱟᱫᱚ ᱱᱚᱜᱼᱚ ᱱᱚᱣᱟ ᱨᱮᱭᱟᱜ ᱠᱷᱟᱹᱱᱫᱽᱨᱤ ᱠᱟᱛᱷᱟ ᱫᱚ ᱪᱮᱫ ᱠᱟᱱᱟ? ᱜᱚᱴ ᱫᱚ ᱦᱩᱭᱩᱜ ᱠᱟᱱᱟ ᱱᱚᱣᱟ ᱟᱵᱚᱣᱟᱜ ᱡᱚᱥ ᱠᱟᱹᱢᱤ ᱠᱟᱱᱟ᱾ ᱜᱚᱴ ᱠᱟᱛᱷᱟ ᱫᱚ ᱦᱩᱭᱩᱜ ᱠᱟᱱᱟ ᱡᱚᱥ ᱠᱟᱹᱢᱤ᱾ ᱟᱵᱚ ᱡᱮ ᱱᱚᱜᱼᱚᱭ 12 ᱪᱟᱸᱫᱚ ᱵᱷᱳᱨ ᱱᱚᱜᱼᱚᱭ ᱟᱵᱚ ᱵᱚᱱ ᱠᱟᱹᱢᱤ ᱠᱮᱫ, ᱡᱮ ᱱᱩᱱᱟᱹᱜ ᱦᱟᱨᱠᱮᱛ ᱥᱟᱥᱮᱛ ᱠᱟᱛᱮ ᱵᱚᱱ ᱠᱟᱹᱢᱤ ᱠᱮᱫ, ᱟᱫᱚ ᱚᱱᱟ ᱜᱚᱴ ᱯᱩᱡᱟᱹ ᱛᱟᱞᱟᱛᱮ ᱜᱚᱴ ᱫᱚ ᱪᱟᱸᱫᱚ ᱴᱷᱮᱱ ᱵᱚᱱ ᱥᱮᱣᱟᱭᱮᱫᱟ, ᱡᱟᱦᱟᱸ ᱫᱚ ᱟᱵᱚᱣᱟᱜ ᱥᱮᱣᱟ ᱡᱟᱛᱮ ᱡᱚᱥ ᱦᱩᱭᱩᱜ ᱛᱟᱵᱚᱱ, ᱚᱱᱟ ᱡᱚᱥ ᱠᱟᱱ ᱜᱮᱭᱟ ᱜᱚᱴ ᱫᱚ᱾ ᱴᱷᱤᱠ, ᱟᱫᱚ ᱱᱚᱰᱮ ᱜᱚᱴ ᱴᱟᱺᱰᱤ ᱨᱮ ᱵᱚᱸᱜᱟ ᱵᱩᱨᱩ ᱥᱟᱹᱛ ᱠᱟᱛᱮ ᱛᱤᱱᱨᱮ ᱚᱲᱟᱜ ᱠᱚ, ᱟᱛᱳ ᱥᱮᱫ ᱠᱚ ᱪᱟᱞᱟᱜ ᱠᱟᱱᱟ, ᱩᱱᱨᱮ ᱡᱟᱦᱟᱸ ᱥᱮᱨᱮᱧ ᱮᱢ ᱞᱟᱹᱭᱮᱫ ᱛᱟᱦᱮᱱᱟ, ᱚᱱᱟ ᱫᱚ ᱚᱠᱟ ᱞᱮᱠᱟᱱᱟᱜ ᱥᱮᱨᱮᱧ ᱠᱟᱱᱟ? ᱪᱮᱫ ᱞᱮᱠᱟ ᱠᱚ ᱥᱮᱨᱮᱧᱟ? ᱦᱮᱸ, ᱚᱱᱟ ᱫᱚ ᱥᱚᱨᱦᱟᱭ ᱠᱚ ᱥᱮᱨᱮᱧᱮᱫ ᱠᱟᱱᱟ᱾ ᱟᱫᱚ ᱱᱟᱦᱟᱜ ᱤᱧ ᱛᱮᱦᱮᱧ ᱫᱚ ᱚᱱᱮ ᱤᱧ ᱫᱚ ᱥᱮᱨᱮᱧ ᱥᱚᱸᱜᱮ ᱛᱮ ᱟᱨᱦᱚᱸ ᱛᱟᱦᱮᱸ ᱠᱟᱱ ᱛᱤᱧᱟᱹ ᱵᱟᱱᱟᱢ᱾ ᱟᱪᱪᱷᱟ᱾ ᱛᱚᱵᱮ ᱟᱫᱚ ᱵᱟᱱᱟᱢ ᱢᱟ ᱱᱤᱛᱚᱜ ᱢᱟ ᱵᱟᱹᱱᱩᱜ ᱛᱤᱧᱟᱹ, ᱟᱨ ᱛᱤ ᱦᱚᱸ ᱩᱱᱟᱹᱜ ᱜᱟᱱ ᱵᱟᱭ ᱱᱤᱛᱚᱜ ᱮ ᱠᱟᱹᱢᱤᱭᱮᱫ ᱠᱟᱱ ᱛᱤᱧᱟᱹ᱾ ᱚᱱᱠᱟ ᱞᱮᱠᱟᱛᱮ ᱰᱷᱮᱨ ᱫᱤᱱ ᱠᱷᱚᱱ ᱤᱧ ᱰᱷᱤᱞᱟᱹᱣ ᱟᱠᱟᱫᱟ᱾ ᱟᱫᱚ ᱵᱟᱱᱟᱢ ᱦᱚᱸ ᱵᱟᱹᱱᱩᱜᱼᱟ, ᱮᱴᱟᱜ ᱦᱚᱲ ᱠᱚ ᱤᱫᱤ ᱠᱮᱫ ᱛᱤᱧᱟᱹ᱾ ᱛᱟᱦᱚᱞᱮ ᱚᱱᱠᱟ ᱞᱮᱠᱟ ᱠᱷᱟᱱ ᱫᱚ ᱤᱧ ᱦᱚᱭᱛᱳ ᱥᱚᱢᱚᱭ ᱧᱟᱢ ᱞᱮᱠᱷᱟᱡ ᱫᱚᱧ ᱵᱮᱵᱚᱥᱛᱷᱟ ᱜᱮᱭᱟ᱾ ᱟᱫᱚ ᱱᱤᱝᱠᱟ ᱛᱮᱜᱮᱧ ᱥᱮᱨᱮᱧᱟ᱾ ᱟᱫᱚ ᱚᱱᱮ ᱠᱚ ᱢᱮᱱᱟ, ᱱᱤᱛᱚᱜ ᱥᱮᱨᱮᱧ ᱨᱮᱱᱟᱜ ᱩᱢᱮᱨ ᱨᱮᱦᱚᱸ ᱢᱤᱫᱴᱮᱱ ᱪᱟᱯ ᱢᱮᱱᱟᱜᱼᱟ ᱛᱚ, ᱥᱮᱨᱮᱧ ᱦᱚᱸ ᱦᱚᱭᱛᱳᱧ ᱞᱟᱸᱜᱟᱜᱼᱟ᱾ ᱱᱚᱜᱼᱚ ᱱᱚᱝᱠᱟᱛᱮ ᱟᱫᱚ ᱦᱚᱭᱛᱳ ᱠᱷᱩᱵ ᱛᱷᱚᱲᱟ ᱛᱷᱚᱲᱟ ᱢᱟᱹᱪᱤ ᱜᱤᱧ ᱥᱮᱨᱮᱧ ᱫᱟ, ᱢᱤᱫᱴᱮᱡ ᱵᱟᱨᱭᱟ ᱜᱮ᱾ ᱥᱚᱦᱨᱟᱭ ᱠᱚ ᱥᱮᱨᱮᱧᱟ, ᱥᱚᱦᱨᱟᱭ ᱨᱟᱦᱟᱛᱮ᱾ ᱯᱩᱨᱩᱵ ᱠᱚᱧᱪᱚᱝ ᱯᱚᱪᱷᱤᱢ ᱠᱚᱧᱪᱚᱝ ᱦᱟᱹᱛᱤ ᱞᱮᱠᱟᱱ ᱯᱚᱨᱚᱵᱽ ᱫᱟᱹᱭᱱᱟᱭ ᱫᱟᱨᱟᱭ ᱠᱟᱱ᱾ ᱯᱩᱨᱩᱵ ᱠᱷᱚᱱ ᱪᱚᱝ ᱯᱚᱪᱷᱤᱢ ᱠᱷᱚᱱ ᱪᱚᱝ ᱦᱟᱹᱛᱤ ᱞᱮᱠᱟᱱ ᱯᱚᱨᱚᱵᱽ ᱫᱟᱹᱭᱱᱟᱭ ᱫᱟᱨᱟᱭ ᱠᱟᱱ ᱫᱮ ᱫᱟᱹᱭᱞᱟᱝ ᱱᱟᱛᱟᱝ ᱱᱟᱫᱮᱨᱤ᱾ ᱡᱟᱦᱟᱸ ᱫᱟᱹᱭᱱᱟ ᱫᱟᱹᱭ ᱫᱮ ᱫᱟᱹᱭᱞᱟᱝ ᱱᱟᱛᱟᱝ ᱱᱟᱫᱮᱨᱤ᱾ ᱢᱟᱹᱡᱷᱤ ᱠᱚᱣᱟᱝ ᱠᱟᱰᱟ ᱥᱟᱜᱟᱲ, ᱯᱟᱨᱟᱱᱤᱠ ᱠᱚᱣᱟᱝ ᱵᱟᱴ ᱥᱟᱜᱟᱲ, ᱢᱟᱹᱡᱷᱤ ᱠᱚᱣᱟᱝ ᱠᱟᱰᱟ ᱥᱟᱜᱟᱲ, ᱯᱟᱨᱟᱱᱤᱠ ᱠᱚᱣᱟᱝ ᱵᱟᱴ ᱥᱟᱜᱟᱲ, ᱦᱟᱹᱛᱤ ᱞᱮᱠᱟᱱ ᱯᱚᱨᱚᱵᱽ ᱫᱮᱠᱚ ᱥᱟᱜᱟᱲ ᱱᱟᱹᱜᱩᱭ, ᱦᱟᱹᱛᱤ ᱞᱮᱠᱟᱱ ᱯᱚᱨᱚᱵᱽ ᱫᱮᱠᱚ ᱥᱟᱜᱟᱲ ᱱᱟᱹᱜᱩᱭ ᱠᱟᱱ᱾ ᱱᱟᱢ ᱫᱟᱹᱭᱱᱟ ᱦᱟᱴᱟᱜ ᱦᱚᱞᱚᱝ, ᱱᱤᱦᱤᱧ ᱫᱟᱹᱭᱱᱟ ᱞᱚᱴᱟ ᱫᱟᱜ᱾ ᱱᱟᱢ ᱫᱟᱹᱭᱱᱟ ᱦᱟᱴᱟᱜ ᱦᱚᱞᱚᱝ, ᱱᱤᱦᱤᱧ ᱫᱟᱹᱭᱱᱟ ᱞᱚᱴᱟ ᱫᱟᱜ᱾ ᱦᱟᱹᱛᱤ ᱞᱮᱠᱟᱱ ᱯᱚᱨᱚᱵᱽ ᱫᱟᱹᱭᱞᱟᱝ ᱱᱟᱛᱟᱝ ᱱᱟᱫᱮ, ᱦᱟᱹᱛᱤ ᱞᱮᱠᱟᱱ ᱯᱚᱨᱚᱵᱽ ᱫᱟᱹᱭᱞᱟᱝ ᱱᱟᱛᱟᱝ ᱱᱟᱫᱮᱨᱤ᱾ ᱦᱮᱸ, ᱟᱵᱚ ᱠᱷᱮᱨᱣᱟᱞ ᱠᱚᱫᱚ ᱟᱹᱰᱤ ᱟᱭᱢᱟ ᱴᱚᱴᱷᱟ ᱨᱮ ᱢᱮᱱᱟᱜ ᱵᱚᱱᱟ᱾ ᱵᱷᱟᱨᱚᱛ ᱨᱮᱭᱟᱜ ᱢᱤᱢᱤᱫ ᱠᱚᱱᱟ ᱨᱮ ᱢᱮᱱ ᱞᱮᱠᱷᱟᱱ ᱵᱚᱱ ᱡᱟᱦᱟᱱ ᱵᱷᱩᱞ ᱵᱟᱝ ᱦᱩᱭᱩᱜᱼᱟ᱾ ᱪᱮᱫᱟᱜ ᱥᱮ ᱡᱟᱦᱟᱸ ᱥᱮᱫ ᱜᱮᱵᱚᱱ ᱪᱟᱞᱟᱜᱼᱟ, ᱚᱱᱛᱮ ᱜᱮᱵᱚᱱ ᱜᱤᱨᱟᱹᱵᱟᱹᱥᱤ ᱟᱠᱟᱱᱟ᱾ ᱟᱨ ᱚᱱᱟ ᱞᱮᱠᱟᱨᱮ ᱢᱤᱢᱤᱫ ᱴᱚᱴᱷᱟ ᱨᱮᱱ ᱠᱚᱣᱟᱜ ᱱᱚᱣᱟ ᱥᱚᱨᱦᱟᱭ ᱨᱮᱭᱟᱜ ᱦᱚᱸ ᱵᱷᱮᱜᱟᱨ ᱵᱷᱮᱜᱟᱨ ᱜᱮᱭᱟ᱾ ᱟᱹᱰᱤ ᱵᱷᱮᱜᱟᱨ ᱫᱚ ᱵᱟᱝ, ᱟᱭᱢᱟ ᱜᱮ ᱡᱩᱨᱤᱜᱼᱟ, ᱢᱮᱱᱠᱷᱟᱱ ᱢᱤᱫ ᱵᱟᱨ ᱫᱚ ᱦᱟᱱᱛᱮ ᱱᱟᱛᱮᱜᱼᱟ᱾ ᱛᱤᱦᱤᱧ ᱡᱟᱦᱟᱸ ᱴᱚᱴᱷᱟ ᱨᱮᱭᱟᱜ ᱥᱟᱵ ᱨᱟᱠᱟᱵᱚᱜ ᱠᱟᱱᱟ, ᱱᱚᱣᱟ ᱴᱚᱴᱷᱟ ᱨᱮᱫᱚ ᱟᱡ ᱡᱟᱦᱟᱸ ᱞᱮᱠᱟᱭ ᱛᱩᱢᱟᱹᱞ ᱟᱠᱟᱫᱟ ᱥᱮ ᱯᱩᱨᱠᱷᱟᱹ ᱠᱚ ᱴᱷᱮᱱ ᱠᱷᱚᱱᱮ ᱵᱟᱰᱟᱭ ᱟᱠᱟᱫᱟ, ᱚᱱᱟᱜᱮ ᱟᱵᱚᱭ ᱞᱟᱹᱭ ᱥᱚᱫᱚᱨ ᱟᱵᱚᱱ ᱠᱟᱱᱟ᱾ ᱱᱚᱝᱠᱟ ᱜᱮ ᱱᱩᱭ ᱥᱚᱸᱜᱮ ᱯᱟᱥᱮᱡ ᱵᱟᱝ ᱡᱩᱨᱤ ᱫᱟᱲᱮᱭᱟᱜᱼᱟ᱾ ᱚᱱᱟ ᱞᱟᱹᱜᱤᱫ ᱛᱮ ᱡᱟᱦᱟᱸᱭ ᱠᱚ ᱟᱨᱦᱚᱸ ᱱᱚᱝᱠᱟ ᱠᱚ ᱵᱟᱰᱟᱭ ᱛᱟᱵᱚᱱᱟ, ᱩᱱᱠᱩ ᱠᱚᱴᱷᱮᱱ ᱦᱚᱸ ᱱᱚᱣᱟ ᱠᱚ ᱠᱟᱛᱷᱟ ᱛᱩᱢᱟᱹᱞ ᱞᱟᱹᱜᱤᱫ ᱠᱩᱨᱩᱢᱩᱴᱩᱭ ᱦᱩᱭᱩᱜᱼᱟ᱾ ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚᱱ ᱯᱮ, ᱟᱯᱮ ᱠᱚᱴᱷᱮᱱ ᱡᱟᱹᱨᱩᱲ ᱜᱮ ᱪᱟᱞᱟᱜ ᱦᱩᱭᱩᱜᱼᱟ ᱟᱨ ᱟᱯᱮ ᱠᱚᱣᱟᱜ ᱠᱟᱛᱷᱟ ᱦᱚᱸ ᱥᱟᱵ ᱨᱟᱠᱟᱵ ᱨᱮᱭᱟᱜ ᱠᱩᱨᱩᱢᱩᱴᱩᱭ ᱦᱩᱭᱩᱜᱼᱟ᱾ ᱟᱨ ᱫᱮᱞᱟᱝ ᱡᱚᱛᱚ ᱠᱚᱜᱮ, ᱡᱚᱛᱚ ᱥᱮᱱᱟᱜ ᱜᱮ ᱟᱵᱚ ᱵᱚᱱ ᱛᱩᱞᱟᱹ ᱡᱚᱠᱷᱟᱭ ᱢᱟ ᱟᱨ ᱥᱚᱨᱦᱟᱭ ᱨᱮᱭᱟᱜ ᱡᱟᱦᱟᱸ ᱥᱟᱹᱨᱤᱭᱟᱜ ᱠᱟᱱᱟ, ᱚᱱᱟ ᱵᱚᱱ ᱯᱟᱸᱡᱟ ᱧᱟᱢ ᱢᱟ᱾ ᱟᱪᱪᱷᱟ, ᱱᱚᱜᱼᱚᱭ ᱡᱮ ᱟᱛᱳ ᱛᱮᱠᱚ ᱵᱚᱞᱚᱭᱮᱱᱟ, ᱤᱱᱟᱹ ᱛᱟᱭᱱᱚᱢ ᱫᱚ ᱩᱱ ᱦᱤᱞᱳᱜ ᱨᱮᱭᱟᱜ ᱫᱚ ᱟᱨ ᱪᱮᱫ ᱪᱮᱫ ᱠᱟᱹᱢᱤ ᱦᱚᱨᱟ ᱠᱚ ᱤᱱ ᱦᱤᱞᱳᱜ ᱫᱚ ᱟᱹᱭᱩᱵ ᱥᱮᱫ ᱫᱚ ᱟᱫᱚ ᱜᱟᱹᱭ ᱰᱟᱝᱨᱟ ᱜᱚᱲᱟ ᱫᱩᱣᱟᱹᱨ ᱫᱩᱣᱟᱹᱨ ᱠᱚ ᱡᱟᱜᱟᱣ ᱠᱚᱣᱟ, ᱜᱷᱟᱨᱚᱸᱡᱽ ᱜᱷᱟᱨᱚᱸᱡᱽ᱾ ᱜᱟᱹᱭ ᱰᱟᱝᱨᱟ ᱠᱚ ᱜᱷᱟᱨᱚᱸᱡᱽ ᱨᱮ ᱡᱟᱦᱟᱸ ᱢᱮᱱᱟᱜ ᱠᱚᱣᱟ, ᱩᱱᱠᱩ ᱜᱷᱟᱨᱚᱸᱡᱽ ᱨᱮᱱ ᱚᱠᱚᱭ ᱠᱟᱱᱟ ᱠᱚ ᱢᱩᱠᱷᱤᱭᱟᱹ, ᱩᱱᱠᱩ ᱵᱟᱹᱛᱤ ᱠᱚ ᱡᱮᱨᱮᱫᱟ᱾ ᱢᱟᱹᱞᱤ ᱨᱮ ᱵᱟᱹᱛᱤ ᱥᱩᱱᱩᱢ ᱛᱟᱦᱮᱱᱟ, ᱚᱱᱟ ᱠᱚ ᱡᱮᱨᱮᱫᱟ᱾ ᱜᱟᱹᱭ, ᱰᱟᱝᱨᱟ, ᱢᱤᱦᱩ, ᱢᱮᱨᱚᱢ ᱡᱟ ᱢᱮᱱᱟᱜ ᱠᱚᱣᱟ, ᱡᱚᱛᱚ ᱡᱚᱢ ᱥᱩᱱᱩᱢ ᱠᱚ ᱚᱡᱚᱜ ᱠᱚᱣᱟ, ᱫᱮᱨᱮᱧ ᱨᱮ, ᱵᱚᱦᱚᱜ ᱨᱮ, ᱛᱟᱨᱮᱱ ᱨᱮ, ᱱᱚᱝᱠᱟ ᱚᱡᱚᱜ ᱵᱟᱲᱟ ᱠᱟᱛᱮ ᱱᱩᱠᱩ ᱠᱚ ᱚᱡᱚᱜ ᱥᱟᱹᱛ ᱠᱚᱣᱟ᱾ ᱟᱫᱚ ᱟᱛᱳ ᱨᱮᱱ ᱠᱚᱲᱟ ᱠᱚ ᱡᱟᱦᱟᱸ ᱢᱮᱱᱟᱜ ᱠᱚᱣᱟ, ᱟᱛᱳ ᱨᱮᱱ ᱠᱚᱲᱟ ᱠᱚᱫᱚ ᱡᱚᱜᱽ ᱢᱟᱹᱡᱷᱤ ᱡᱟᱦᱟᱸᱭ ᱛᱟᱦᱮᱱ ᱛᱟᱵᱚᱱᱟ, ᱩᱱᱤ ᱡᱚᱜᱽ ᱢᱟᱹᱡᱷᱤ ᱫᱚ ᱟᱫᱚᱭ ᱨᱤᱭᱟᱹᱣ ᱤᱫᱤ ᱠᱚᱣᱟ, ᱫᱮᱞᱟ ᱵᱚᱱ ᱛᱮᱦᱮᱧ ᱫᱚ, ᱛᱮᱦᱮᱧ ᱠᱷᱚᱱ ᱫᱚ ᱟᱵᱚ ᱫᱚ ᱯᱟᱹᱦᱤᱞ ᱜᱟᱹᱭ ᱰᱟᱝᱨᱟ ᱵᱚᱱ ᱡᱟᱜᱟᱣ ᱢᱟᱲᱟᱝ ᱠᱚᱣᱟ, ᱟᱫᱚ ᱟᱵᱚ ᱵᱚᱱ ᱡᱟᱜᱟᱣᱟ᱾ ᱜᱟᱹᱭ ᱰᱟᱝᱨᱟ ᱠᱚ ᱡᱟᱜᱟᱣ ᱠᱚᱣᱟ᱾ ᱟᱫᱚ ᱚᱱᱟ ᱜᱟᱹᱭ ᱰᱟᱝᱨᱟ ᱡᱟᱜᱟᱣ ᱜᱮ ᱡᱟᱦᱟᱸ ᱫᱚ ᱟᱵᱚᱣᱟᱜ ᱱᱤᱭᱚᱢ ᱞᱮᱠᱟᱛᱮ ᱩᱢ ᱢᱟᱦᱟ ᱧᱩᱦᱩᱢ, ᱡᱟᱦᱟᱸ ᱨᱩᱣᱟᱹᱲ ᱠᱟᱛᱮ ᱩᱢ ᱢᱟᱦᱟ ᱧᱩᱦᱩᱢ ᱯᱟᱲᱟᱣᱱᱟ, ᱩᱱ ᱦᱤᱞᱳᱜ ᱫᱚ ᱟᱫᱚ ᱚᱱᱮ ᱜᱟᱹᱭ ᱰᱟᱝᱨᱟ ᱠᱚ ᱡᱟᱜᱟᱣ ᱠᱚᱣᱟ ᱜᱷᱟᱨᱚᱸᱡᱽ ᱜᱷᱟᱨᱚᱸᱡᱽ᱾ ᱟᱫᱚ ᱚᱱᱟ ᱜᱟᱹᱭ ᱡᱟᱜᱟᱣ ᱡᱚᱠᱷᱚᱱ ᱦᱚᱸ ᱯᱟᱹᱦᱤᱞ ᱦᱤᱞᱳᱜ ᱨᱮᱭᱟᱜ ᱡᱟᱦᱟᱸ ᱜᱟᱹᱭ ᱡᱟᱜᱟᱣ, ᱚᱱᱟ ᱟᱹᱰᱤ ᱠᱷᱟᱹᱱᱫᱽᱨᱤ ᱥᱮᱨᱮᱧ ᱢᱮᱱᱟᱜᱼᱟ, ᱡᱟᱦᱟᱸ ᱫᱚ ᱟᱹᱰᱤ ᱚᱱᱟ ᱨᱮᱭᱟᱜ ᱢᱮᱱᱮᱫ ᱠᱚ ᱟᱹᱰᱤ ᱠᱮᱴᱮᱡ ᱜᱮᱭᱟ᱾ ᱚᱱᱠᱟᱱᱟᱜ ᱥᱮᱨᱮᱧ ᱢᱤᱫᱴᱮᱡ ᱥᱟᱵ ᱨᱟᱠᱟᱵ ᱞᱮᱠᱷᱟᱱ ᱟᱹᱰᱤ ᱵᱮᱥ ᱠᱚᱜᱼᱟ᱾ ᱦᱮᱸ᱾ ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱟᱡᱚ ᱦᱤ᱾ ᱜᱟᱹᱭᱱᱤ ᱪᱟᱨᱟᱭᱟᱛᱮ ᱥᱤᱨᱤ ᱵᱨᱤᱱᱫᱟᱵᱚᱱᱮ ᱦᱳ, ᱢᱟᱹᱭᱥᱤᱱᱤ ᱪᱟᱨᱟᱭ ᱜᱟᱝᱜᱟ ᱯᱟᱨ ᱟᱡᱚ ᱭᱳ ᱨᱮ᱾ ᱢᱟᱹᱭᱥᱤᱱᱤ ᱪᱟᱨᱟᱭ ᱜᱟᱝᱜᱟ ᱯᱟᱨ ᱟᱡᱚ ᱭᱳ ᱨᱮ᱾ ᱜᱟᱹᱭᱱᱤ ᱟᱣᱟᱭᱟᱛᱮ ᱵᱤᱨᱢᱟ ᱰᱩᱵᱤ ᱜᱮᱞ, ᱢᱟᱹᱭᱥᱤᱱᱤ ᱟᱣᱟᱭ ᱟᱫᱟᱨᱟᱹᱛᱤ ᱟᱡᱚ ᱦᱤ᱾ ᱱᱤᱭᱟᱹ ᱦᱩᱭᱱᱟ ᱜᱟᱹᱭ ᱠᱚ ᱚᱲᱟᱜ ᱛᱮᱠᱚ ᱟᱫᱮᱨ ᱠᱮᱫ ᱠᱚᱣᱟ, ᱵᱟᱦᱨᱮ ᱨᱮ ᱢᱮᱱᱟᱜ ᱠᱚᱣᱟ, ᱚᱱᱟ ᱞᱟᱹᱜᱤᱫ ᱛᱮ ᱢᱤᱫᱴᱮᱡ ᱠᱚ ᱥᱮᱨᱮᱧ ᱠᱮᱫᱟ, ᱜᱟᱹᱭ ᱰᱟᱝᱨᱟ ᱢᱤᱦᱩ ᱢᱮᱨᱚᱢ ᱡᱟᱢ ᱠᱟᱰᱟ ᱵᱤᱛᱠᱤᱞ᱾ ᱤᱱᱟᱹ ᱠᱟᱛᱮ ᱟᱫᱚ ᱜᱟᱹᱭ ᱰᱟᱝᱨᱟ ᱥᱩᱱᱩᱢ, ᱤᱭᱟᱹ ᱠᱚ, ᱚᱱᱟ ᱵᱟᱹᱛᱤ ᱠᱚ ᱡᱮᱨᱮᱫᱟ, ᱚᱱᱟ ᱵᱟᱹᱛᱤ ᱡᱮᱨᱮᱫ ᱨᱮᱱᱟᱜ ᱟᱫᱚ ᱥᱮᱨᱮᱧ ᱢᱮᱱᱟᱜᱼᱟ ᱟᱨᱦᱚᱸ᱾ ᱟᱨ ᱤᱱᱟᱹ ᱛᱟᱭᱚᱢ ᱫᱚ ᱜᱟᱹᱭ ᱰᱟᱝᱨᱟ ᱥᱩᱱᱩᱢ ᱠᱚ ᱚᱡᱚᱜ ᱟᱠᱚᱣᱟ, ᱚᱱᱟ ᱨᱮᱱᱟᱜ ᱥᱮᱨᱮᱧ ᱢᱮᱱᱟᱜᱼᱟ, ᱯᱮᱭᱟ ᱥᱮᱨᱮᱧ ᱢᱮᱱᱟᱜᱼᱟ᱾ ᱟᱪᱪᱷᱟ, ᱚᱱᱟ ᱛᱤᱱᱨᱮ ᱚᱱᱟ ᱵᱟᱹᱛᱤ ᱠᱚ ᱡᱮᱨᱮᱫ ᱠᱚ ᱠᱟᱱᱟ, ᱩᱱ ᱡᱚᱠᱷᱟᱡ ᱨᱮᱭᱟᱜ᱾ ᱦᱮᱸ, ᱦᱮᱸ᱾ ᱦᱤᱨᱮ ᱦᱤᱨᱮ ᱨᱮ ᱨᱮ, ᱦᱤᱨᱮ ᱦᱤᱨᱮ ᱨᱮ ᱨᱮ, ᱟᱡᱚ ᱦᱤ᱾ ᱵᱟᱨᱚᱢᱚᱱ ᱞᱳᱦᱟ ᱠᱤᱨᱤ ᱫᱤᱭᱟᱹᱲᱟ ᱜᱚᱭᱟᱭᱳ, ᱠᱟᱯᱟᱥᱟᱲᱟ ᱨᱚᱣᱟ ᱠᱤᱨᱤ ᱵᱟᱹᱛᱤ ᱟᱡᱚᱭᱚ ᱨᱮ, ᱠᱟᱯᱟᱥᱟᱲᱟ ᱨᱚᱣᱟ ᱠᱤᱨᱤ ᱵᱟᱹᱛᱤ, ᱦᱟᱭ ᱦᱟᱭ ᱫᱟᱹᱲᱤᱭᱟᱹ ᱫᱤᱭᱟᱹᱲᱟ ᱜᱚᱭᱟᱭᱳ, ᱥᱮᱦᱚᱨ ᱵᱟᱹᱛᱤ ᱡᱟᱨᱟᱭᱟ ᱫᱟᱨᱟᱹᱛᱤ ᱟᱡᱚ ᱦᱤ᱾ ᱱᱤᱭᱟᱹ ᱫᱚ ᱪᱟᱞᱟᱣᱱᱟ ᱵᱟᱹᱛᱤ ᱡᱮᱨᱮᱫ ᱨᱮᱱᱟᱜ᱾ ᱟᱫᱚ ᱱᱤᱛᱚᱜ ᱫᱚ ᱥᱩᱱᱩᱢ ᱚᱡᱚᱜ ᱨᱮᱱᱟᱜ᱾ ᱥᱩᱱᱩᱢ ᱚᱡᱚᱜ ᱨᱮᱱᱟᱜ ᱫᱚ ᱜᱟᱹᱭ ᱰᱟᱝᱨᱟ ᱥᱩᱱᱩᱢ ᱠᱚ ᱚᱡᱚᱜ ᱠᱚᱣᱟ, ᱚᱱᱟ ᱦᱚᱸᱠᱚ ᱚᱬᱦᱮ ᱛᱮᱠᱚ ᱥᱮᱨᱮᱧᱟ᱾ ᱦᱤᱨᱮ ᱦᱤᱨᱮ ᱨᱮ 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 ᱟᱡᱚ ᱦᱤ᱾ ᱠᱨᱤᱥᱱᱤ ᱡᱟᱣᱟᱭᱟᱛᱮ, ᱠᱨᱤᱥᱱᱤ ᱡᱟᱣᱟᱭᱟᱛᱮ, ᱠᱟᱸᱫᱟ ᱡᱚ ᱢᱩᱸᱰᱩᱨᱤᱭᱟᱹ ᱜᱟᱹᱭ ᱟᱡᱚᱭᱚ ᱨᱮ, ᱠᱟᱸᱫᱟ ᱡᱚ ᱢᱩᱸᱰᱩᱨᱤᱭᱟᱹ ᱜᱟᱹᱭ ᱟᱡᱚᱭᱚ ᱨᱮ, ᱥᱟᱹᱨᱤᱥᱟᱹ, ᱥᱟᱹᱨᱤᱥᱟᱹ, ᱥᱩᱨᱥᱟᱹ ᱠᱟ ᱛᱮᱞ ᱦᱳ, ᱦᱟᱢᱟᱨᱟ ᱠᱨᱤᱥᱱ, ᱟᱨᱡᱤ ᱨᱮ ᱜᱮᱞᱟᱭ, 12 ᱨᱮ ᱵᱚᱪᱷᱚᱨ, ᱱᱟ ᱦᱟᱢᱤ ᱢᱟᱠᱷᱟᱵᱚ, ᱥᱩᱨᱥᱟᱹ ᱠᱟ ᱛᱮᱞ ᱦᱳ, ᱢᱟᱠᱷᱟᱵᱚ ᱠᱩᱡᱩᱨᱤ ᱠᱟ ᱛᱮᱞ ᱟᱡᱚ ᱦᱤ᱾ ᱟᱪᱪᱷᱟ, ᱱᱚᱰᱮ ᱱᱚᱣᱟ ᱦᱚᱸ ᱱᱟᱦᱟᱜ ᱱᱤᱭᱟᱹ ᱠᱚ ᱫᱤᱱ ᱨᱮᱱ, ᱵᱤᱥᱮᱥ ᱠᱟᱭᱛᱮ ᱡᱟᱦᱟᱸᱭ ᱠᱚᱫᱚ ᱱᱚᱣᱟ ᱢᱤᱢᱤᱫ ᱯᱚᱨᱚᱵᱽ ᱠᱚᱨᱮᱱᱟᱜ ᱠᱷᱟᱹᱱᱫᱽᱨᱤ ᱛᱮᱫ ᱵᱟᱠᱚ ᱵᱟᱰᱟᱭᱟ, ᱟᱨ ᱥᱮ ᱟᱵᱚ ᱵᱚᱱ ᱧᱮᱞ ᱧᱟᱢ ᱫᱟᱲᱮᱭᱟᱜᱼᱟ, ᱪᱟᱦᱮ ᱵᱟᱦᱟ ᱨᱮ, ᱪᱟᱦᱮ ᱥᱚᱨᱦᱟᱭ ᱨᱮ, ᱛᱤᱱᱨᱮ ᱜᱚᱴ ᱴᱟᱺᱰᱤ ᱨᱮ ᱟᱜᱟ ᱯᱩᱡᱟᱹ ᱛᱤᱱ ᱡᱚᱠᱷᱟᱡ ᱵᱚᱱ ᱪᱟᱞᱟᱜ ᱠᱟᱱᱟ ᱥᱮᱵᱚᱱ ᱟᱜᱟ ᱯᱩᱡᱟᱹᱭᱮᱫ ᱠᱟᱱᱟ, ᱚᱱᱟ ᱚᱠᱛᱮ ᱨᱮᱫᱚ ᱩᱱᱠᱩ ᱞᱮᱠᱷᱟ ᱦᱚᱲ ᱜᱮᱠᱚ ᱧᱮᱞ ᱧᱟᱢᱚᱜᱼᱟ᱾ ᱦᱮᱸ᱾ ᱚᱱᱟᱨᱮ ᱡᱮ ᱟᱛᱳ ᱥᱟᱹᱢᱤᱞ ᱨᱮᱱ ᱡᱚᱛᱚ ᱦᱚᱲ ᱥᱮᱞᱮᱫᱚᱜ ᱦᱩᱭᱩᱜᱼᱟ ᱟᱨ ᱚᱱᱟᱨᱮ ᱨᱟᱹᱥᱠᱟᱹ ᱡᱩᱫᱟᱹ ᱜᱮᱭᱟ, ᱱᱚᱣᱟ ᱫᱚ ᱱᱮᱛᱟᱨ ᱵᱟᱝ ᱧᱮᱞ ᱧᱟᱢᱚᱜ ᱠᱟᱱᱟ᱾ ᱟᱨ ᱚᱱᱟ ᱤᱭᱟᱹᱛᱮ ᱱᱚᱣᱟ ᱨᱮᱭᱟᱜ ᱠᱷᱟᱹᱱᱫᱽᱨᱤ ᱛᱮᱫ ᱥᱮ ᱥᱤᱵᱤᱞ ᱡᱟᱦᱟᱸ ᱢᱮᱱᱟᱜᱼᱟ, ᱨᱟᱥᱟ ᱛᱮᱫ, ᱱᱚᱣᱟ ᱫᱚ ᱮᱴᱟᱜ ᱠᱚᱫᱚ ᱵᱟᱠᱚ ᱵᱩᱡᱽ ᱫᱟᱲᱮᱭᱟᱜ ᱠᱟᱱᱟ᱾ ᱦᱮᱸ᱾ ᱟᱨ ᱚᱱᱟ ᱞᱮᱠᱟ ᱨᱮᱜᱮ ᱡᱟᱦᱟᱸᱴᱟᱜ ᱵᱟᱰᱟᱭ ᱡᱚᱝ ᱨᱮᱭᱟᱜ ᱠᱩᱠᱞᱤ, ᱱᱚᱣᱟ ᱫᱚ ᱦᱩᱭᱩᱜ ᱠᱟᱱᱟ, ᱱᱚᱜᱼᱚᱭ ᱡᱟᱦᱟᱸ ᱠᱚᱢ ᱥᱮᱨᱮᱧ ᱠᱮᱫᱟ, ᱡᱟᱹᱥᱛᱤ ᱠᱷᱟᱱ ᱡᱟᱹᱥᱛᱤ ᱫᱚ ᱵᱟᱝᱞᱟ ᱛᱮᱜᱮ ᱢᱮᱥᱟᱞ ᱞᱮᱱᱟ, ᱥᱮ ᱢᱤᱫ ᱵᱟᱨ ᱦᱤᱱᱫᱤ ᱠᱟᱛᱷᱟ ᱦᱚᱸ ᱦᱤᱡᱩᱜ ᱠᱟᱱᱟ᱾ ᱛᱚ ᱱᱚᱣᱟ ᱫᱚ ᱪᱮᱫᱟᱜ ᱥᱮ ᱚᱠᱟ ᱞᱮᱠᱟᱛᱮ ᱦᱮᱡ ᱟᱠᱟᱱᱟ, ᱱᱚᱣᱟ ᱛᱷᱚᱲᱟ ᱜᱟᱱᱮᱢ ᱞᱟᱹᱭ ᱯᱩᱥᱴᱟᱹᱣ ᱧᱚᱜ ᱞᱮᱠᱷᱟᱡ? ᱱᱚᱣᱟ ᱫᱚ ᱤᱧ ᱦᱚᱸ ᱱᱟᱦᱟᱜ ᱮᱠᱟᱞᱛᱮ ᱱᱚᱣᱟ ᱫᱚ ᱩᱱᱠᱩ ᱯᱩᱨᱠᱷᱟᱹ ᱠᱚᱴᱷᱮᱱ ᱠᱷᱚᱱ ᱫᱚ ᱵᱟᱹᱧ ᱠᱩᱞᱤ ᱠᱟᱣᱱᱟ ᱡᱮ ᱟᱵᱚᱣᱟᱜ ᱥᱮᱨᱮᱧ, ᱤᱧ ᱱᱤᱛᱚᱜ ᱥᱮᱨᱮᱧ ᱠᱟᱛᱮ, ᱤᱧ ᱚᱱᱟ ᱪᱮᱫ ᱠᱟᱛᱮ ᱱᱤᱛᱚᱜ ᱥᱮ ᱱᱤᱛᱚᱜ ᱤᱧ ᱜᱩᱱᱟᱹᱱ ᱧᱟᱢ ᱮᱫᱟ ᱡᱮ ᱟᱵᱚᱣᱟᱜ ᱥᱮᱨᱮᱧ ᱨᱮ ᱡᱟᱦᱟᱸ ᱫᱚ ᱠᱟᱢᱟᱨ ᱠᱚᱣᱟᱜ ᱠᱟᱛᱷᱟ ᱥᱮᱞᱮᱫᱚᱜ ᱠᱟᱱᱟ, ᱠᱟᱢᱟᱨ ᱠᱚᱣᱟᱜ ᱠᱟᱛᱷᱟ ᱥᱮᱞᱮᱫᱚᱜ ᱠᱟᱱᱟ, ᱵᱟᱝᱞᱟ ᱦᱚᱸ ᱮᱠᱟᱞ ᱯᱩᱥᱴᱟᱹᱣ ᱵᱟᱝᱞᱟ ᱫᱚ ᱵᱟᱹᱱᱩᱜᱼᱟ᱾ ᱦᱮᱸ, ᱫᱷᱟᱸᱜᱚᱲ ᱠᱟᱢᱟᱨ, ᱦᱮᱸ, ᱫᱷᱟᱸᱜᱚᱲ ᱠᱟᱢᱟᱨ, ᱟᱨ ᱥᱟᱵ ᱠᱟᱢ ᱚᱱᱮ ᱚᱱᱟᱜᱮ ᱠᱤᱪᱷᱩ ᱜᱟᱱ ᱫᱚ ᱦᱤᱱᱫᱤ ᱵᱷᱟᱵᱽ ᱦᱚᱸ ᱦᱤᱡᱩᱜ ᱠᱟᱱᱟ᱾ ᱟᱫᱚ ᱱᱚᱣᱟ ᱫᱚ ᱤᱧᱟᱹᱜ ᱜᱩᱱᱟᱹᱱ ᱨᱮ ᱟᱨᱠᱤ, ᱤᱧᱟᱹᱜ ᱜᱩᱱᱟᱹᱱ ᱨᱮᱱᱟᱜ ᱠᱟᱛᱷᱟ ᱱᱚᱣᱟ ᱫᱚᱧ ᱢᱮᱱᱫᱟ᱾ ᱱᱚᱣᱟ ᱫᱚ ᱟᱵᱚ ᱴᱚᱴᱷᱟᱠᱤᱭᱟᱹ ᱢᱤᱫᱴᱮᱡ, ᱚᱠᱟ ᱚᱧᱪᱚᱞ ᱨᱮ ᱚᱠᱟ ᱞᱮᱠᱟᱱ ᱵᱷᱟᱥᱟ ᱛᱮ ᱡᱟᱹᱥᱛᱤ ᱪᱟᱞᱟᱜ ᱠᱟᱱᱟ, ᱚᱱᱟ ᱵᱷᱟᱥᱟ ᱜᱮ ᱱᱚᱣᱟ ᱫᱚ ᱟᱵᱚᱣᱟᱜ ᱦᱚᱲᱮ ᱜᱚᱵᱚᱞ ᱟᱠᱟᱫᱟ᱾ ᱢᱟᱱᱮ ᱛᱟᱭᱚᱢ ᱛᱮ ᱦᱚᱲ, ᱱᱤᱛᱚᱜ ᱡᱮᱢᱚᱱ ᱡᱮᱞᱮᱠᱟ ᱤᱧ ᱵᱩᱡᱷᱟᱹᱣ ᱧᱟᱢ ᱮᱫᱟ, ᱪᱚᱞᱚ ᱵᱚᱱ, ᱢᱟᱱᱮ ᱮᱢᱚᱱ ᱵᱷᱟᱵᱮ ᱡᱟᱭᱜᱟ ᱡᱟᱭᱜᱟ ᱨᱮ ᱨᱚᱲ ᱦᱮᱣᱟᱜ ᱠᱟᱱᱟ, ᱫᱮᱞᱟ ᱵᱚᱱ ᱠᱟᱛᱷᱟ ᱫᱚ ᱵᱟᱝ ᱨᱚᱲ ᱠᱟᱛᱮ ᱪᱚᱞᱚ ᱵᱚᱱ᱾ ᱱᱚᱜᱼᱚ ᱱᱚᱝᱠᱟ ᱡᱩᱜᱽ ᱦᱤᱞᱳᱜ ᱨᱮ ᱡᱚᱠᱷᱚᱱ ᱜᱮ ᱟᱵᱚ ᱥᱟᱱᱛᱟᱲ ᱡᱚᱠᱷᱚᱱ ᱜᱟᱡᱟᱲ ᱛᱟᱞᱟ ᱠᱷᱚᱱ ᱡᱚᱠᱷᱚᱱ ᱜᱮᱵᱚᱱ ᱥᱮᱴᱮᱨᱱᱟ, ᱫᱤᱠᱩ ᱥᱚᱸᱜᱮ ᱡᱚᱠᱷᱚᱱ ᱥᱮᱞᱮᱫ ᱮᱱᱟ ᱵᱚᱱ, ᱱᱩᱠᱩ ᱠᱟᱢᱟᱨ ᱠᱚ ᱟᱵᱚ ᱥᱚᱸᱜᱮ ᱛᱮᱜᱮ ᱠᱚ ᱛᱟᱦᱮᱱᱟ, ᱢᱟᱦᱞᱮ ᱠᱚ ᱟᱵᱚ ᱥᱚᱸᱜᱮ ᱛᱮᱜᱮ ᱠᱚ ᱛᱟᱦᱮᱱᱟ᱾ ᱱᱚᱣᱟ ᱥᱚᱸᱜᱮ ᱨᱮᱱᱟᱜ ᱢᱤᱫᱴᱮᱡ ᱤᱧ ᱫᱚ ᱦᱤᱞᱢᱤᱞ ᱫᱚᱧ ᱧᱮᱞ ᱮᱫᱟ, ᱵᱟᱝᱞᱟ ᱫᱚ ᱵᱟᱹᱱᱩᱜᱼᱟ, ᱠᱟᱢᱟᱨ, ᱢᱟᱦᱞᱮ ᱟᱨ ᱱᱩᱠᱩ ᱫᱷᱟᱝᱜᱚᱲ ᱡᱟᱦᱟᱸ ᱢᱩᱱᱰᱟᱹ ᱠᱚ ᱢᱮᱛᱟ ᱠᱚ ᱠᱟᱱ, ᱱᱩᱠᱩ ᱠᱚᱣᱟᱜ ᱵᱷᱟᱥᱟ ᱜᱮ ᱥᱮᱞᱮᱫ ᱢᱮᱱᱟᱜᱼᱟ᱾ ᱟᱫᱚ ᱟᱵᱚ ᱫᱚ ᱦᱚᱭᱛᱳ ᱚᱠᱟ ᱡᱩᱜᱽ ᱨᱮᱪᱚᱝ ᱱᱩᱠᱩ ᱠᱚ ᱥᱚᱸᱜᱮ ᱛᱟᱦᱮᱸ ᱠᱟᱛᱮ ᱩᱱᱠᱩ ᱠᱚᱣᱟᱜ ᱡᱟᱦᱟᱸ ᱱᱚᱣᱟ ᱪᱮᱫ ᱵᱚᱱ ᱢᱮᱱᱟ, ᱞᱟᱠᱪᱟᱨ ᱟᱨᱠᱤ, ᱡᱟᱦᱟᱸ ᱞᱟᱠᱪᱟᱨ ᱩᱱᱠᱩ ᱴᱷᱮᱱ ᱠᱷᱚᱱ ᱦᱚᱸ ᱟᱵᱚ ᱴᱷᱮᱱ ᱥᱚᱲᱚ ᱵᱚᱞᱚ ᱟᱠᱟᱱᱟ, ᱟᱵᱚ ᱴᱷᱮᱱᱟᱜ ᱦᱚᱸ ᱩᱱᱠᱩ ᱠᱚ ᱦᱟᱢᱮᱴ ᱟᱠᱟᱫᱟ᱾ ᱠᱤᱪᱷᱩ ᱠᱤᱪᱷᱩ ᱞᱟᱲᱠᱟ ᱢᱩᱱᱰᱟᱹ ᱢᱮᱱᱟᱜ ᱠᱚᱣᱟ ᱧᱩᱛᱩᱢᱟᱱᱟᱜ, ᱤᱧ ᱥᱚᱸᱜᱮ ᱧᱟᱯᱟᱢ ᱦᱚᱸ ᱜᱟᱞᱢᱟᱨᱟᱣ ᱦᱚᱸᱧ ᱜᱟᱞᱢᱟᱨᱟᱣ ᱵᱟᱲᱟ ᱟᱠᱟᱫᱟ᱾ ᱟᱫᱷᱟ ᱫᱚ ᱦᱚᱲ ᱛᱮᱠᱚ ᱨᱚᱲᱟ, ᱟᱫᱷᱟ ᱦᱚᱲ ᱛᱮ ᱨᱚᱲ ᱨᱚᱲ ᱛᱮ ᱢᱩᱱᱰᱟᱹ ᱛᱮᱭ ᱢᱩᱪᱟᱹᱫᱟ, ᱢᱩᱱᱰᱟᱹ ᱛᱮ ᱨᱚᱲ ᱨᱚᱲ ᱛᱮ ᱦᱚᱲ ᱛᱮᱭ ᱢᱩᱪᱟᱹᱫᱟ᱾ ᱟᱫᱚ ᱩᱱ ᱡᱚᱠᱷᱟᱡ ᱤᱧ ᱩᱱᱠᱩ ᱠᱚᱧ ᱠᱩᱞᱤ ᱟᱠᱟᱫ ᱠᱚᱣᱟ ᱱᱚᱣᱟ ᱠᱚ ᱵᱤᱥᱚᱭ ᱛᱮ, ᱱᱤᱡᱮᱨᱟᱜ ᱜᱩᱱᱟᱹᱱ ᱠᱟᱛᱮ, ᱡᱮ ᱟᱞᱮᱭᱟᱜ ᱥᱮᱨᱮᱧ ᱨᱮ ᱱᱚᱝᱠᱟ ᱡᱚᱠᱷᱚᱱ ᱢᱮᱥᱟᱞᱚᱜ ᱠᱟᱱᱟ, ᱛᱟᱦᱞᱮ ᱱᱩᱠᱩᱣᱟᱜ ᱨᱚᱲ ᱨᱮ ᱪᱮᱫᱟᱜ ᱱᱚᱝᱠᱟ ᱫᱚ ᱢᱮᱥᱟᱞ ᱟᱠᱟᱱᱟ? ᱛᱟᱦᱞᱮ ᱩᱱᱤ ᱠᱩᱞᱤ ᱠᱟᱛᱮ ᱩᱱᱤ ᱴᱷᱮᱡ ᱦᱚᱸ ᱚᱱᱠᱟᱱᱟᱜ ᱜᱮ ᱤᱧ ᱛᱮᱞᱟᱧ ᱧᱟᱢ ᱞᱮᱫᱟ, ᱡᱮ ᱵᱟᱝ, ᱟᱞᱮᱭᱟᱜ ᱨᱚᱲ ᱫᱚ ᱱᱚᱝᱠᱟᱱ ᱜᱮᱛᱟᱞᱮᱭᱟ, ᱱᱚᱣᱟ ᱫᱚ ᱦᱚᱭᱛᱳ ᱚᱠᱟ ᱦᱤᱞᱳᱜ ᱨᱮ ᱟᱯᱮ ᱥᱚᱸᱜᱮ ᱟᱞᱮ ᱫᱚ ᱥᱮᱞᱮᱫ ᱞᱮ ᱛᱟᱦᱮᱸ ᱠᱟᱱᱟ, ᱚᱱᱠᱟ ᱞᱮᱠᱟᱛᱮ ᱟᱯᱮᱭᱟᱜ ᱨᱚᱲ ᱟᱞᱮᱭᱟᱜ ᱨᱮ ᱥᱮᱞᱮᱫ ᱠᱟᱱᱟ, ᱟᱫᱷᱟ ᱫᱚ ᱟᱞᱮᱭᱟᱜ, ᱟᱫᱷᱟ ᱫᱚ ᱟᱯᱮᱭᱟᱜ᱾ ᱟᱵᱚ